ᱡᱚᱦᱟᱨ, ᱤᱧ ᱜᱮ ᱥᱤᱛᱟᱹᱨᱟᱱᱤ ᱦᱟᱸᱥᱫᱟ, ᱤᱧᱟᱹᱜ ᱚᱯᱷᱤᱥᱤᱭᱟᱞ ᱪᱮᱱᱮᱞ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱫᱤᱥᱚᱢ ᱚᱲᱟᱜ ᱤᱧ ᱦᱮᱡ ᱠᱟᱱᱟ᱾ ᱦᱚᱸᱜᱼᱚᱭ ᱧᱮᱞ ᱫᱟᱯᱮ ᱚᱲᱟᱜ᱾ ᱟᱨ ᱛᱮᱦᱮᱧ ᱫᱚ ᱟᱞᱮ ᱱᱚᱰᱮ ᱩᱢᱩᱜ ᱠᱟᱱᱟᱞᱮ ᱵᱟᱦᱟ, ᱟᱨ ᱜᱟᱯᱟ ᱫᱚ ᱱᱟᱜ ᱥᱟᱹᱨᱫᱤ ᱛᱟᱞᱮ᱾ ᱚᱲᱟᱜ ᱛᱟᱞᱮ, ᱚᱲᱟᱜ ᱱᱚᱝᱠᱟᱛᱮ ᱱᱚᱣᱟ ᱫᱷᱟᱨᱮ ᱛᱮ ᱚᱲᱟᱜ ᱢᱮᱱᱟᱜᱼᱟ᱾ ᱟᱨ ᱱᱚᱜᱼᱚᱭ ᱦᱚᱸᱜᱼᱚ ᱱᱚᱝᱠᱟᱛᱮ ᱢᱮᱱᱟᱜ ᱟᱹᱱᱤᱡ᱾ ᱟᱨ ᱱᱚᱛᱮ ᱨᱮ ᱦᱚᱸᱜᱼᱚᱭ ᱢᱤᱦᱩ ᱠᱟᱴᱟᱣ ᱠᱟᱱᱟᱭ, ᱢᱤᱦᱩ᱾ ᱦᱚᱸᱜᱼᱚᱭ ᱛᱚᱨᱟᱱ ᱦᱚᱯᱚᱱ, ᱢᱤᱫᱴᱟᱝ ᱮ ᱦᱚᱯᱚᱱ ᱠᱟᱫᱮᱭᱟ᱾ ᱦᱚᱸᱜᱼᱚᱭ ᱧᱮᱞ ᱠᱟᱱᱟ ᱯᱮ, ᱦᱚᱸᱜᱼᱚᱭ ᱢᱤᱦᱩ ᱪᱮᱫᱠᱟ ᱡᱚᱢᱮ ᱪᱷᱩᱴᱟᱹᱣ ᱠᱟᱱᱟ᱾ ᱱᱩᱭ ᱫᱚ ᱩᱱᱤ, ᱟᱫᱚ ᱵᱟᱹᱱᱩᱜ ᱠᱚᱣᱟ ᱤᱭᱟᱹ ᱫᱚ, ᱰᱟᱝᱨᱟ ᱠᱚᱫᱚ ᱢᱮᱱᱟᱜ ᱠᱚᱣᱟ ᱦᱟᱱᱛᱮ, ᱜᱩᱯᱤ ᱠᱚ ᱤᱫᱤ ᱠᱟᱜ ᱠᱚᱣᱟ᱾ ᱱᱩᱠᱤᱱ ᱫᱚ ᱵᱟᱨᱭᱟ ᱢᱮᱱᱟᱜ ᱠᱤᱱᱟ᱾ ᱟᱨ ᱱᱮᱛᱟᱨ ᱫᱚ ᱚᱱᱟ ᱢᱮᱥᱤᱱ ᱛᱮᱜᱮ ᱞᱮ ᱥᱤᱭ ᱫᱟᱞᱮ᱾ ᱟᱨ ᱱᱚᱜᱼᱚᱸᱰᱮ ᱯᱮ ᱧᱮᱞ ᱮᱫᱟ, ᱱᱚᱜᱼᱚᱸᱰᱮ ᱫᱚ ᱵᱮᱸᱜᱟᱲ ᱠᱚ ᱪᱟᱨᱟ ᱠᱟᱫᱟ, ᱩᱱᱤ ᱵᱷᱟᱹᱜᱽᱱᱟᱹᱭ ᱪᱟᱨᱟ ᱠᱟᱫᱟ ᱵᱮᱸᱜᱟᱲ᱾ ᱚᱱᱟ ᱫᱚ ᱵᱮᱸᱜᱟᱲ ᱠᱟᱱᱟ, ᱱᱚᱣᱟᱴᱟᱜ ᱦᱚᱸ ᱟᱨ ᱦᱚᱸᱜᱼᱚ ᱱᱟ ᱦᱚᱸ᱾ ᱟᱨ ᱦᱚᱸᱜᱼᱚ ᱱᱟ ᱫᱚ ᱢᱟᱹᱨᱤᱪ ᱠᱟᱱᱟ, ᱢᱟᱹᱨᱤᱪ᱾ ᱢᱟᱹᱨᱤᱪ ᱱᱚᱰᱮ ᱪᱟᱨᱟ ᱠᱟᱫᱟ ᱠᱚ, ᱟᱨ ᱠᱟᱹᱴᱤᱡ ᱦᱟᱨᱟ ᱞᱮᱱᱠᱷᱟᱱ ᱠᱚ ᱨᱚᱦᱚᱭᱟ ᱠᱷᱟᱡ᱾ ᱦᱚᱸᱜᱼᱚ ᱱᱚᱝᱠᱟ ᱠᱟᱛᱮ᱾ ᱱᱚᱜᱼᱚᱭ᱾ ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ᱾ ᱟᱨ ᱛᱮᱦᱮᱧ ᱫᱚ ᱟᱞᱮ ᱩᱢᱩᱜ ᱠᱟᱱᱟᱞᱮ ᱱᱚᱰᱮ ᱫᱤᱥᱚᱢ ᱚᱲᱟᱜ ᱨᱮ, ᱯᱚᱪᱟᱠᱷᱟᱞᱤ ᱟᱛᱳ ᱨᱮ᱾ ᱛᱮᱦᱮᱧ ᱫᱚ ᱩᱢ ᱢᱟᱦᱟ᱾ ᱛᱚ ᱚᱱᱟ ᱞᱟᱹᱜᱤᱫ ᱛᱮ ᱟᱨ ᱪᱮᱫ ᱞᱮᱠᱟ ᱱᱚᱜᱼᱚᱭ ᱜᱮᱡ ᱜᱩᱨᱤᱡ ᱪᱟᱞᱟᱜ ᱠᱟᱱᱟ, ᱦᱮᱸ, ᱛᱟᱵᱚᱱ ᱯᱮ᱾ ᱱᱚᱜᱼᱚᱭ ᱛᱚᱨᱟᱱ ᱜᱮᱡ ᱜᱩᱨᱤᱡ ᱪᱟᱞᱟᱜ ᱠᱟᱱᱟ᱾ ᱟᱨ ᱱᱚᱝᱠᱟᱛᱮ ᱱᱚᱣᱟ ᱫᱚ ᱟᱞᱮ ᱨᱟᱪᱟ ᱠᱟᱱ ᱛᱟᱞᱮᱭᱟ, ᱚᱲᱟᱜ ᱵᱷᱤᱛᱨᱤ᱾ ᱱᱚᱝᱠᱟᱛᱮ ᱚᱲᱟᱜ ᱢᱮᱱᱟᱜᱼᱟ ᱱᱚᱣᱟ ᱫᱷᱟᱨᱮ ᱛᱮ᱾ ᱚᱱᱠᱟᱛᱮ ᱛᱟᱞᱟᱨᱮ ᱨᱟᱪᱟ ᱢᱮᱱᱟᱜᱼᱟ᱾ ᱱᱚᱣᱟ ᱫᱷᱟᱨᱮ ᱛᱮ ᱚᱲᱟᱜ ᱢᱮᱱᱟᱜᱼᱟ, ᱱᱚᱣᱟ ᱫᱷᱟᱨᱮ ᱛᱮ᱾ ᱟᱨ ᱨᱟᱪᱟ ᱠᱷᱚᱱᱟᱜ ᱫᱚ ᱦᱚᱸᱜᱼᱚ ᱱᱚᱣᱟ ᱦᱚᱨ ᱛᱮ ᱩᱰᱩᱠ ᱦᱩᱭᱩᱜᱼᱟ, ᱚᱱᱛᱮ ᱵᱟᱦᱨᱮ ᱥᱮᱫ, ᱚᱱᱛᱮ ᱩᱰᱩᱠ ᱦᱩᱭᱩᱜᱼᱟ᱾ ᱮ ᱵᱟᱹᱵᱩ, ᱪᱮᱫ ᱛᱟᱢ ᱧᱩᱛᱩᱢ? ᱪᱮᱫ ᱛᱟᱢ ᱧᱩᱛᱩᱢ ᱞᱟᱹᱭ ᱢᱮ᱾ ᱪᱮᱫ? ᱟᱢ ᱧᱩᱛᱩᱢ ᱞᱟᱹᱭ ᱞᱮᱢ ᱢᱟᱲᱟᱝ᱾ ᱪᱮᱫ ᱛᱟᱢ ᱧᱩᱛᱩᱢ? ᱩᱭᱦᱟᱹᱨ ᱢᱮ᱾ ᱧᱩᱛᱩᱢ ᱞᱟᱹᱭ ᱛᱟᱢ᱾ ᱧᱩᱛᱩᱢ ᱞᱟᱹᱭ ᱢᱮ ᱢᱟ᱾ ᱦᱳᱭ, ᱧᱩᱛᱩᱢ ᱪᱮᱫ ᱞᱮᱠᱟ ᱠᱚ ᱦᱚᱦᱚᱣᱟᱢᱟ? ᱪᱮᱫ? ᱯᱩ ᱫᱚ ᱪᱮᱞᱮ? ᱮ, ᱯᱩ ᱫᱚ ᱵᱟᱝᱟ, ᱵᱷᱟᱜᱮ ᱧᱩᱛᱩᱢ᱾ ᱵᱷᱟᱜᱮ ᱧᱩᱛᱩᱢ ᱞᱟᱹᱭ ᱛᱟᱢ ᱢᱟ᱾ ᱵᱷᱟᱜᱮ ᱧᱩᱛᱩᱢ ᱫᱚ ᱵᱟᱹᱧ ᱵᱟᱲᱟᱭᱟ᱾ ᱦᱮᱸ? ᱵᱟᱹᱧ ᱵᱟᱲᱟᱭᱟ᱾ ᱵᱟᱢ ᱵᱟᱲᱟᱭᱟ? ᱦᱤᱲᱤᱧ ᱠᱮᱜᱼᱟᱢ? ᱦᱤᱲᱤᱧ ᱠᱮᱫᱟᱢ? ᱟᱢ ᱫᱚ ᱪᱮᱫ ᱞᱮᱠᱟ ᱠᱚ ᱦᱚᱦᱚᱣᱟᱢᱟ ᱚᱲᱟᱜ ᱨᱮ? ᱦᱳᱭ, ᱟᱢ ᱪᱮᱫ ᱞᱮᱠᱟ ᱠᱚ ᱦᱚᱦᱚᱣᱟᱢᱟ ᱦᱚᱲ? ᱦᱮᱸ? ᱵᱟᱹᱵᱩ, ᱵᱟᱹᱵᱩ᱾ ᱵᱟᱹᱵᱩ, ᱵᱟᱹᱵᱩ᱾ ᱚ, ᱟᱢ ᱫᱚ ᱵᱟᱹᱵᱩ ᱠᱚ ᱦᱚᱦᱚᱣᱟᱢᱟ? ᱵᱟᱹᱵᱩ ᱫᱚ ᱪᱮᱫ? ᱟᱨ ᱪᱮᱫ ᱮᱢ ᱡᱚᱢ ᱠᱮᱫᱟ? ᱟᱹᱣᱨᱤᱢ ᱡᱚᱢᱟ? ᱚᱠᱟᱛᱮᱢ ᱪᱟᱞᱟᱜ ᱞᱟᱹᱜᱤᱫ? ᱚᱱᱛᱮ᱾ ᱦᱮᱸ? ᱚᱱᱛᱮ᱾ ᱟᱨ ᱤᱭᱟᱹ ᱫᱚ ᱵᱟᱢ ᱪᱟᱞᱟᱜᱼᱟ, ᱦᱟᱱᱮ ᱡᱟᱦᱮᱨ? ᱪᱟᱞᱟᱜ ᱟᱹᱧ᱾ ᱫᱚᱱᱟᱢ? ᱦᱚᱸ᱾ ᱦᱮᱸ? ᱦᱚᱸ᱾ ᱟᱨ ᱪᱤᱠᱟᱹ ᱫᱷᱩᱛᱤᱜ ᱟᱢ? ᱦᱚᱸ᱾ ᱫᱷᱩᱛᱤᱜ ᱟᱢ ᱵᱟᱝ? ᱴᱷᱤᱠ ᱜᱮᱭᱟ, ᱛᱟᱦᱞᱮ ᱧᱩᱛᱩᱢ ᱵᱟᱢ ᱞᱟᱹᱭ ᱫᱟᱲᱮᱭᱟᱫᱟ᱾ ᱩᱭᱦᱟᱹᱨ ᱠᱟᱛᱮ ᱧᱩᱛᱩᱢ ᱞᱟᱹᱭ ᱢᱮ, ᱦᱳᱭ᱾ ᱴᱷᱤᱠ ᱜᱮᱭᱟ, ᱱᱟᱜ ᱪᱷᱚᱵᱤᱧ ᱛᱩᱞᱟᱹᱣ ᱛᱟᱢᱟ, ᱦᱳᱭ᱾ ᱪᱟᱞᱟᱜ ᱢᱮ ᱫᱩ᱾ ᱱᱚᱜᱼᱚᱭ ᱛᱚᱨᱟᱱ ᱜᱮᱡ ᱜᱩᱨᱤᱡ ᱦᱩᱭᱩᱜ ᱠᱟᱱᱟ ᱱᱤᱛᱚᱜ ᱫᱚ᱾ ᱧᱮᱞ ᱠᱮᱫᱟ ᱯᱮ ᱚᱲᱟᱜ ᱫᱩᱣᱟᱹᱨ, ᱩᱫᱩᱜᱟᱫ ᱯᱮ ᱛᱟᱵᱚᱱᱟᱹᱧ ᱱᱚᱝᱠᱟᱛᱮ᱾ ᱱᱚᱜᱼᱚᱭ ᱱᱚᱣᱟ ᱫᱷᱟᱨᱮ ᱛᱮ, ᱱᱚᱣᱟ ᱫᱷᱟᱨᱮ ᱫᱚ ᱟᱹᱞᱤᱧ ᱵᱟᱠᱷᱨᱟ, ᱱᱚᱣᱟ ᱫᱷᱟᱨᱮ ᱨᱮᱱᱟᱜ ᱚᱲᱟᱜ ᱫᱚ᱾ ᱟᱨ ᱵᱮᱲᱟ ᱨᱟᱠᱟᱵ ᱥᱮᱫ ᱢᱮᱱᱟᱜᱼᱟ ᱱᱚᱣᱟ ᱦᱚᱸ᱾ ᱟᱨ ᱱᱚᱣᱟ ᱫᱷᱟᱨᱮ ᱫᱚ, ᱦᱚᱸᱜᱼᱚ ᱱᱚᱣᱟ ᱫᱷᱟᱨᱮ ᱫᱚ ᱟᱞᱮ ᱦᱩᱰᱤᱧᱤᱡ, ᱢᱟᱱᱮ ᱧᱟᱛᱟᱧ ᱮᱨᱟ ᱛᱟᱠᱚ ᱱᱚᱣᱟ ᱫᱷᱟᱨᱮ ᱫᱚ᱾ ᱱᱚᱣᱟ ᱫᱷᱟᱨᱮ ᱢᱮᱱᱟᱜᱼᱟ, ᱱᱚᱝᱠᱟᱛᱮ ᱪᱚᱴ ᱨᱮ ᱢᱮᱱᱟᱜᱼᱟ, ᱱᱚᱝᱠᱟᱛᱮ ᱦᱚᱨ ᱢᱮᱱᱟᱜᱼᱟ᱾ ᱟᱫᱚ ᱟᱞᱮ ᱵᱷᱤᱱᱟᱹ ᱵᱷᱤᱱᱟᱹ ᱠᱟᱱᱟᱞᱮ, ᱡᱟᱦᱟᱱᱟᱜ ᱠᱚᱨᱮ ᱦᱮᱡ ᱵᱟᱲᱟ ᱦᱩᱭᱩᱜᱼᱟ᱾ ᱟᱨ ᱱᱚᱜᱼᱚ ᱱᱚᱝᱠᱟᱛᱮ ᱩᱰᱩᱠ ᱦᱩᱭᱩᱜᱼᱟ᱾ ᱱᱚᱜᱼᱚᱭ ᱛᱚᱨᱟ ᱨᱟᱪᱟ ᱨᱮᱱᱟᱜ ᱫᱚ ᱵᱟᱨᱭᱟ ᱦᱚᱨ ᱢᱮᱱᱟᱜᱼᱟ᱾ ᱦᱚᱸ, ᱱᱚᱝᱠᱟ ᱛᱮᱜᱮ ᱩᱰᱩᱠᱚᱜ ᱟᱞᱮ, ᱩᱰᱩᱠ ᱞᱮᱱᱠᱷᱟᱱ ᱜᱮ ᱵᱟᱲᱜᱮ᱾ ᱱᱚᱜᱼᱚᱭ ᱛᱚᱨᱟᱢ ᱵᱟᱲᱜᱮ᱾ ᱱᱚᱝᱠᱟᱛᱮ ᱟᱞᱮᱭᱟᱜ ᱵᱟᱲᱜᱮ ᱜᱮ᱾ ᱵᱟᱦᱟ ᱫᱟᱨᱮ ᱠᱚ, ᱱᱚᱜᱼᱚᱭ ᱵᱟᱦᱟ ᱫᱟᱨᱮ ᱠᱟᱱᱟ, ᱪᱮᱫ ᱞᱮᱠᱟ ᱠᱟᱜᱚᱡᱽ ᱵᱟᱦᱟ ᱧᱮᱞ ᱫᱟᱯᱮ᱾ ᱟᱨ ᱱᱚᱝᱠᱟᱛᱮ ᱱᱚᱜᱼᱚᱭ ᱫᱩᱣᱟᱹᱨ ᱨᱮ ᱜᱟᱹᱰᱭᱟᱹ ᱢᱮᱱᱟᱜᱼᱟ᱾ ᱜᱟᱹᱰᱭᱟᱹ ᱫᱟᱜ ᱫᱚ ᱵᱟᱞᱮ ᱵᱮᱵᱚᱦᱟᱨ ᱜᱮᱭᱟ, ᱢᱟᱱᱮ ᱞᱟᱦᱟ ᱫᱚ ᱱᱚᱸᱰᱮ ᱜᱤᱛᱤᱞ ᱜᱟᱥᱟᱣ ᱦᱩᱭᱩᱜ ᱠᱟᱱ ᱛᱟᱦᱮᱸᱫ, ᱦᱟᱹᱠᱩ ᱠᱚ᱾ ᱟᱨ ᱱᱚᱜᱼᱚᱭ ᱵᱟᱦᱟ ᱠᱚ, ᱵᱟᱦᱟ ᱫᱟᱨᱮ ᱠᱚ ᱢᱚᱡᱽ ᱜᱮ ᱧᱮᱞᱚᱜ ᱠᱟᱱᱟ᱾ ᱱᱚᱝᱠᱟᱛᱮ ᱦᱚᱸᱜᱼᱚᱭ ᱫᱟᱨᱮ ᱠᱚ ᱢᱮᱱᱟᱜᱼᱟ, ᱱᱤᱢ ᱫᱟᱨᱮ ᱠᱚ ᱢᱮᱱᱟᱜᱼᱟ ᱟᱨ ᱱᱟᱨᱠᱮᱞ ᱫᱟᱨᱮ ᱠᱚ ᱢᱮᱱᱟᱜᱼᱟ᱾ ᱦᱚᱸᱜᱼᱚᱭ ᱧᱮᱞ ᱫᱟᱵᱚᱱ ᱱᱟᱨᱠᱮᱞ ᱫᱟᱨᱮ, ᱱᱟᱨᱠᱮᱞ ᱫᱟᱨᱮ ᱡᱚ ᱠᱟᱱᱟ᱾ ᱟᱨ ᱱᱚᱝᱠᱟᱛᱮ ᱦᱚᱸᱜᱼᱚᱸᱰᱮ ᱱᱚᱣᱟ ᱢᱤᱫᱴᱟᱝ ᱧᱮᱞ ᱫᱟᱯᱮ ᱚᱲᱟᱜ, ᱱᱚᱣᱟ ᱫᱚ ᱫᱟᱠᱟ ᱚᱲᱟᱜ ᱵᱮᱱᱟᱣ ᱦᱩᱭ ᱞᱮᱱ ᱛᱟᱦᱮᱸᱫ᱾ ᱱᱚᱜᱼᱚ ᱱᱚᱝᱠᱟᱛᱮ ᱱᱚᱣᱟ ᱢᱤᱫᱴᱟᱝ ᱨᱩᱢ ᱠᱟᱱᱟ᱾ ᱱᱚᱣᱟ ᱫᱚ ᱱᱚᱰᱮ ᱩᱱᱠᱩ ᱦᱚᱧᱦᱟᱨ ᱛᱮᱧᱟᱝ ᱛᱟᱠᱚ ᱱᱚᱣᱟᱴᱟᱜ ᱫᱚᱠᱚ ᱤᱥᱤᱱᱟ᱾ ᱟᱨ ᱱᱚᱣᱟ ᱢᱤᱫᱴᱟᱝ ᱱᱚᱰᱮ ᱨᱩᱢ ᱢᱤᱫᱴᱟᱝ ᱵᱮᱱᱟᱣ ᱦᱩᱭ ᱠᱟᱱᱟ, ᱱᱚᱣᱟ ᱫᱚ ᱟᱞᱮ ᱞᱮ ᱤᱥᱤᱱᱟ᱾ ᱟᱨ ᱱᱚᱣᱟ ᱫᱚ ᱵᱟᱝ ᱯᱩᱨᱟᱹᱣ ᱠᱟᱱᱟ ᱚᱲᱟᱜ ᱫᱚ, ᱟᱫᱷ ᱵᱟᱜᱽᱨᱟ ᱨᱮᱜᱮ᱾ ᱫᱩᱣᱟᱹᱨ ᱴᱷᱮᱱ ᱜᱮ ᱱᱚᱜᱼᱚ ᱱᱚᱣᱟ ᱤᱭᱟᱹ ᱠᱟᱱᱟ, ᱵᱟᱲᱜᱮ, ᱵᱟᱲᱜᱮ ᱫᱚ ᱟᱞᱮᱭᱟᱝ ᱜᱮ᱾ ᱟᱨ ᱱᱚᱣᱟ ᱫᱚ ᱦᱚᱸᱜᱼᱚ ᱱᱚᱸᱰᱮ ᱯᱮ ᱧᱮᱞ ᱮᱫᱟ, ᱱᱚᱣᱟ ᱫᱚ ᱱᱚᱰᱮ ᱫᱟᱜ ᱴᱤᱭᱩᱵᱽᱣᱮᱞ ᱠᱟᱱᱟ ᱚᱲᱟᱜ ᱥᱩᱨ ᱨᱮᱜᱮ, ᱟᱨ ᱚᱸᱰᱮ ᱵᱟᱛᱷᱨᱩᱢ ᱞᱮ ᱵᱮᱱᱟᱣ ᱠᱟᱫᱟ, ᱵᱟᱛᱷᱨᱩᱢ᱾ ᱟᱨ ᱱᱚᱛᱮ ᱫᱚ ᱢᱟᱫ ᱡᱷᱟᱲ, ᱢᱟᱫ ᱫᱟᱨᱮ ᱫᱚᱢᱮ ᱢᱮᱱᱟᱜᱼᱟ ᱟᱹᱱᱤᱡ᱾ ᱦᱚᱸᱜᱼᱚᱭ ᱧᱮᱞ ᱦᱚᱪᱚ ᱠᱮᱫ ᱯᱮ ᱛᱟᱵᱚᱱᱟᱹᱧ ᱟᱞᱮᱭᱟᱜ ᱚᱲᱟᱜ᱾ ᱴᱷᱤᱠ ᱜᱮᱭᱟ, ᱟᱫᱚ ᱱᱟᱜ ᱠᱷᱟᱱ ᱜᱟᱯᱟ ᱫᱚ ᱥᱟᱹᱨᱫᱤ, ᱪᱮᱫ ᱞᱮᱠᱟ ᱱᱟᱜ ᱚᱸᱰᱮᱱᱟᱜ ᱵᱚᱸᱜᱟ ᱵᱩᱨᱩ ᱠᱚ ᱡᱩᱫᱤ ᱵᱟᱝ ᱠᱚ ᱩᱫᱩᱜ ᱦᱚᱪᱚᱣᱟᱜᱼᱟ ᱱᱟᱜ ᱠᱷᱟᱱ, ᱟᱫᱚ ᱮᱱᱮᱡ ᱠᱚᱜᱮᱧ ᱛᱩᱞᱟᱹᱣᱟ, ᱵᱟᱝ ᱞᱟᱹᱭ ᱜᱟᱱᱚᱜ ᱠᱟᱱᱟ ᱛᱚ᱾ ᱮᱠᱷᱚᱱ ᱟᱹᱰᱤ ᱦᱚᱲ ᱫᱚ ᱵᱟᱠᱚ ᱛᱩᱞᱟᱹᱣ ᱦᱚᱪᱚᱣᱟᱜ ᱜᱮᱭᱟ᱾ ᱟᱨ ᱚᱸᱰᱮᱱᱟᱜ ᱤᱧ ᱩᱫᱩᱜ ᱟᱯᱮ ᱛᱟᱵᱚᱱᱟ, ᱤᱭᱟᱹ ᱨᱮᱱᱟᱜ, ᱢᱟᱱᱮ ᱥᱟᱹᱨᱫᱤ ᱨᱮᱱᱟᱜ ᱵᱚᱸᱜᱟ ᱵᱩᱨᱩ ᱠᱚ ᱪᱮᱫ ᱞᱮᱠᱟ ᱵᱟᱠᱚ ᱛᱩᱞᱟᱹᱣ ᱦᱚᱪᱚᱣᱟᱜᱼᱟ ᱥᱮᱠᱚ ᱛᱩᱞᱟᱹᱣ ᱦᱚᱪᱚᱣᱟᱜᱼᱟ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱟᱨ ᱡᱚᱛᱚᱴᱟ ᱟᱞᱮ ᱫᱤᱥᱚᱢ ᱚᱲᱟᱜ ᱡᱟᱦᱟᱸ ᱦᱮᱡ ᱠᱟᱹᱱᱟᱹᱧ ᱟᱨᱠᱤ, ᱯᱚᱪᱟᱠᱷᱟᱞᱤ ᱟᱹᱛᱩ, ᱛᱚ ᱚᱸᱰᱮᱱᱟᱜ ᱦᱚᱸᱜᱼᱚᱭ ᱚᱲᱟᱜ ᱨᱮᱱᱟᱜ ᱪᱤᱛᱟᱹᱨ ᱠᱚ ᱠᱟᱹᱴᱤᱡ ᱤᱧ ᱩᱫᱩᱜ ᱟᱯᱮ ᱛᱟᱵᱚᱱᱟ᱾ ᱟᱨ ᱴᱷᱤᱠ ᱜᱮᱭᱟ, ᱥᱟᱱᱟᱢ ᱠᱚᱜᱮ ᱡᱚᱦᱟᱨ ᱛᱟᱦᱮᱸᱭᱮᱱᱟ᱾ ᱟᱨ ᱛᱮᱦᱮᱧ ᱫᱚ ᱟᱞᱮ ᱯᱚᱪᱟᱠᱷᱟᱞᱤ ᱟᱹᱛᱩ ᱨᱮ ᱪᱤᱠᱟᱹᱜ ᱠᱟᱱᱟ ᱵᱚᱱ? ᱛᱮᱦᱮᱧ ᱫᱚ ᱵᱟᱦᱟᱜ ᱠᱟᱱᱟ ᱵᱚᱱ᱾ ᱛᱮᱦᱮᱧ ᱫᱚ ᱩᱢ᱾ ᱦᱳᱭ, ᱛᱮᱦᱮᱧ ᱫᱚ᱾ ᱛᱮᱦᱮᱧ ᱫᱚ ᱩᱢ᱾ ᱟᱨ ᱦᱚᱸᱜᱼᱚᱭ ᱟᱞᱮ ᱜᱮ ᱱᱚᱰᱮ ᱢᱮᱱᱟᱜ ᱞᱮᱭᱟ᱾ ᱱᱩᱭ ᱫᱚ ᱧᱟᱛᱟᱧ ᱮᱨᱟ ᱠᱟᱱᱟᱭ᱾ ᱟᱞᱮ ᱜᱮ, ᱟᱹᱞᱤᱧ ᱵᱟᱨᱭᱟ ᱵᱚᱭᱦᱟ ᱨᱮᱱ ᱡᱟᱦᱟᱸ ᱧᱟᱛᱟᱧ ᱮᱨᱟ ᱱᱩᱭ᱾ ᱦᱳᱭ᱾ ᱟᱨ ᱮᱨᱮᱞᱤᱧ ᱯᱮᱲᱟ ᱫᱚ ᱵᱟᱹᱱᱩᱜ ᱮᱭᱟ᱾ ᱟᱨ ᱱᱩᱭ ᱫᱚ ᱵᱷᱟᱹᱜᱽᱱᱟᱹ ᱵᱟᱹᱦᱩ ᱠᱟᱱᱟᱭ᱾ ᱧᱮᱞᱮ ᱠᱟᱱᱟ ᱯᱮ᱾ ᱟᱨ ᱱᱩᱭ ᱢᱟ ᱵᱷᱟᱜᱽᱱᱤ ᱠᱟᱱᱟᱭ, ᱱᱚᱜᱼᱚᱭ ᱛᱚᱨᱟᱝ᱾ ᱟᱨ ᱱᱩᱭ ᱫᱚ ᱵᱷᱟᱜᱽᱱᱤ ᱨᱮᱱ ᱩᱱᱤ ᱢᱟᱹᱭ᱾ ᱟᱨ ᱦᱟᱱᱟ ᱫᱷᱟᱨᱮ ᱫᱚ ᱱᱩᱭ ᱧᱟᱛᱟᱧ ᱮᱨᱟ ᱨᱮᱱ ᱠᱤᱢᱤᱱ ᱠᱤᱢᱤᱱ ᱛᱟᱞᱮ ᱚᱲᱟᱜ ᱨᱮᱱ᱾ ᱟᱨ ᱦᱟᱱᱟ ᱫᱷᱟᱨᱮ ᱫᱚ ᱮᱨᱮᱞᱤᱧ ᱠᱩᱲᱤ ᱢᱟᱨᱟᱝᱤᱡ᱾ ᱟᱨᱚ ᱢᱮᱱᱟᱜ ᱠᱚᱜᱮᱭᱟ, ᱩᱱᱠᱩ ᱫᱚ ᱟᱫᱚ ᱦᱟᱯᱮ ᱵᱟᱠᱚ ᱥᱮᱴᱮᱨ ᱟᱠᱟᱱᱟ᱾ ᱦᱳᱭ᱾ ᱟᱫᱚ ᱛᱮᱦᱮᱧ ᱫᱚ ᱪᱮᱫ ᱠᱚᱵᱚᱱ ᱪᱤᱠᱟᱹᱭᱟ? ᱢᱟ ᱜᱚ ᱵᱟᱹᱦᱩ ᱞᱟᱹᱭ ᱵᱤᱱ᱾ ᱛᱮᱦᱮᱧ ᱫᱚ ᱦᱚᱸᱜᱼᱚᱭ ᱟᱫᱚ ᱥᱮᱛᱟᱜ ᱠᱷᱚᱱᱟᱜ ᱫᱚᱢᱮ ᱠᱟᱹᱢᱤ ᱵᱟᱲᱟ ᱦᱩᱭᱱᱟ, ᱜᱮᱡ ᱜᱩᱨᱤᱡ ᱠᱚ, ᱛᱤᱠᱤ ᱥᱚᱯᱚᱫ ᱠᱚ᱾ ᱟᱨ ᱱᱤᱛᱚᱜ ᱫᱚ ᱦᱚᱸᱜᱼᱚᱭ ᱞᱚᱜᱚᱱ ᱞᱚᱜᱚᱱ ᱞᱮ ᱛᱮᱭᱟᱨ ᱠᱟᱱᱟ, ᱫᱟᱠᱟ ᱩᱛᱩ ᱠᱚ ᱤᱥᱤᱱ ᱦᱩᱭᱱᱟ᱾ ᱟᱫᱚ ᱚᱠᱟ ᱥᱮᱫ ᱵᱚᱱ ᱪᱟᱞᱟᱜᱼᱟ ᱛᱮᱦᱮᱧ ᱫᱚ? ᱢᱟᱹᱡᱷᱤ᱾ ᱦᱮᱸ? ᱢᱟᱹᱡᱷᱤ ᱚᱲᱟᱜ ᱥᱮ ᱱᱟᱭᱠᱮ ᱚᱲᱟᱜ? ᱱᱟᱭᱠᱮ ᱚᱲᱟᱜ᱾ ᱱᱟᱭᱠᱮ ᱚᱲᱟᱜ ᱵᱟᱝ? ᱦᱳᱭ᱾ ᱱᱟᱭᱠᱮ ᱚᱲᱟᱜ᱾ ᱟᱫᱚ ᱚᱸᱰᱮ ᱱᱟᱜ ᱠᱷᱟᱱ ᱛᱮᱦᱮᱧ ᱫᱚ ᱪᱮᱫ ᱡᱟᱜᱽᱨᱚᱱ ᱦᱩᱭᱩᱜᱼᱟ ᱵᱟᱝ? ᱦᱳᱭ᱾ ᱥᱮ ᱢᱤᱫ ᱧᱤᱫᱟᱹ ᱮᱱᱮᱡ ᱥᱮᱨᱮᱧ? ᱢᱤᱫ ᱧᱤᱫᱟᱹ ᱮᱱᱮᱡ ᱥᱮᱨᱮᱧ᱾ ᱚ, ᱚᱸᱰᱮ ᱫᱚ ᱠᱷᱟᱱ ᱟᱫᱚ ᱥᱮᱨᱮᱧ ᱫᱩᱨᱟᱹᱝ ᱦᱩᱭᱩᱜᱼᱟ᱾ ᱦᱳᱭ, ᱰᱟᱦᱟᱨ ᱮᱱᱮᱡ᱾ ᱰᱟᱦᱟᱨ ᱮᱱᱮᱡ ᱦᱩᱭᱩᱜᱼᱟ, ᱥᱮᱨᱮᱧ ᱫᱩᱨᱟᱹᱝ ᱦᱩᱭᱩᱜᱼᱟ, ᱵᱚᱸᱜᱟ ᱠᱚ ᱰᱟᱠᱟᱣ ᱦᱩᱭᱩᱜᱼᱟ ᱵᱟᱝ ᱥᱮ? ᱦᱳᱭ, ᱦᱳᱭ᱾ ᱟᱨ ᱢᱤᱫ ᱧᱤᱫᱟᱹ᱾ ᱦᱳᱭ᱾ ᱛᱟᱯᱚᱨᱮ ᱜᱟᱯᱟ ᱥᱮᱛᱟᱜ ᱮᱱ ᱠᱷᱟᱱ ᱫᱚ ᱟᱨᱦᱚᱸ᱾ ᱜᱟᱯᱟ ᱫᱚ ᱥᱟᱹᱨᱫᱤ᱾ ᱜᱟᱯᱟ ᱫᱚ ᱥᱟᱹᱨᱫᱤ᱾ ᱜᱟᱯᱟ ᱫᱚ ᱱᱟᱜ ᱠᱷᱟᱱ ᱟᱨᱚ ᱥᱮᱛᱟᱜ ᱫᱚ ᱠᱷᱟᱱ ᱱᱚᱰᱮ ᱫᱚ ᱪᱩᱞᱦᱟᱹ ᱠᱚᱫᱚ ᱵᱟᱠᱚ ᱫᱷᱚᱨᱟᱣᱟ ᱛᱚ, ᱵᱟᱝ ᱥᱮ? ᱦᱳᱭ, ᱵᱚᱸᱜᱟ ᱛᱤᱱ ᱵᱷᱳᱨ ᱵᱟᱝ ᱦᱩᱭᱩᱜ ᱠᱟᱱᱟ, ᱩᱱ ᱵᱷᱳᱨ ᱫᱚ ᱥᱮᱸᱜᱮᱞ ᱵᱟᱠᱚ ᱫᱷᱚᱨᱟᱣᱟ᱾ ᱚ᱾ ᱵᱚᱸᱜᱟ ᱪᱷᱤᱸᱰᱟᱹᱣ ᱠᱟᱛᱮ ᱱᱟ ᱥᱮᱸᱜᱮᱞ ᱠᱚ ᱫᱷᱚᱨᱟᱣᱟ᱾ ᱥᱮᱛᱟᱜ ᱵᱮᱲᱟ ᱱᱟᱜ ᱛᱤᱱᱟᱹᱜ ᱞᱚᱜᱚᱱ ᱞᱚᱜᱚᱱ ᱱᱟᱭᱠᱮ ᱤᱫᱤ ᱦᱩᱭᱩᱜᱼᱟ᱾ ᱦᱳᱭ᱾ ᱟᱫᱚ ᱛᱮᱦᱮᱧ ᱫᱚ ᱢᱤᱫ ᱧᱤᱫᱟᱹ ᱜᱮᱛᱚ ᱮᱱᱮᱡ ᱥᱮᱨᱮᱧ ᱦᱩᱭᱩᱜᱼᱟ, ᱵᱟᱝ ᱥᱮ? ᱦᱳᱭ᱾ ᱥᱮ ᱵᱟᱹᱦᱩ, ᱪᱮᱫ ᱞᱮᱠᱟ ᱵᱤᱱ ᱞᱟᱹᱭᱫᱟ? ᱦᱳᱭ, ᱵᱟᱠᱷᱟᱱ ᱢᱤᱫ ᱧᱤᱫᱟᱹ ᱜᱮ᱾ ᱦᱮᱸ? ᱢᱤᱫ ᱧᱤᱫᱟᱹ ᱜᱮ ᱦᱩᱭᱩᱜᱼᱟ ᱛᱮᱦᱮᱧ ᱫᱚ᱾ ᱚ, ᱢᱤᱫ ᱧᱤᱫᱟᱹ ᱜᱮ᱾ ᱡᱷᱚᱛᱚ ᱜᱮᱵᱚᱱ ᱪᱟᱞᱟᱜᱼᱟ᱾ ᱦᱳᱭ᱾ ᱵᱟᱝ? ᱦᱳᱭ᱾ ᱟᱨ ᱦᱚᱸᱜᱼᱚᱭ ᱥᱮᱛᱟᱜ ᱠᱷᱚᱱᱟᱜ ᱪᱮᱫ ᱠᱚ ᱪᱤᱠᱟᱹ ᱦᱩᱭᱱᱟ? ᱜᱮᱡ ᱜᱩᱨᱤᱡ, ᱜᱮᱡ ᱜᱩᱨᱤᱡ ᱦᱩᱭᱱᱟ, ᱛᱤᱠᱤ ᱥᱚᱵᱚᱫ ᱦᱩᱭᱱᱟ᱾ ᱟᱫᱚ ᱯᱚᱪᱟᱠᱷᱟᱞᱤ ᱫᱚ ᱱᱚᱰᱮ ᱜᱮ ᱦᱩᱭᱩᱜᱼᱟ ᱥᱮ ᱛᱤᱱ ᱢᱟᱨᱟᱝ ᱟᱹᱛᱩ ᱠᱟᱱᱟ ᱯᱚᱪᱟᱠᱷᱟᱞᱤ? ᱢᱟᱨᱟᱝ ᱟᱹᱛᱩ ᱠᱟᱱᱟ᱾ ᱟᱹᱰᱤ ᱢᱟᱨᱟᱝ ᱵᱟᱝ? ᱦᱮᱸ᱾ ᱵᱟᱨ ᱰᱤᱦᱤ ᱛᱚ ᱵᱟᱝ ᱥᱮ? ᱦᱳᱭ, ᱵᱟᱨ ᱰᱤᱦᱤ᱾ ᱦᱟᱱᱟ ᱰᱤᱦᱤ ᱨᱮ ᱦᱩᱭᱩᱜᱼᱟ᱾ ᱦᱟᱱᱟ ᱰᱤᱦᱤ ᱨᱮᱜᱮ ᱦᱩᱭᱩᱜᱼᱟ ᱵᱟᱝ? ᱦᱳᱭ᱾ ᱛᱚ ᱟᱞᱮ ᱫᱚ ᱦᱚᱸᱜᱼᱚᱭ ᱫᱟᱠᱟ ᱩᱛᱩ ᱤᱥᱤᱱ ᱦᱩᱭ ᱠᱟᱱᱟ ᱟᱨ ᱦᱚᱸᱜᱼᱚᱭ ᱛᱮᱭᱟᱨ ᱠᱟᱱᱟᱞᱮ᱾ ᱫᱟᱠᱟ ᱠᱚᱞᱮ ᱡᱚᱢ ᱛᱮ ᱟᱫᱚ ᱢᱤᱫ ᱧᱤᱫᱟᱹ ᱫᱚᱵᱚᱱ ᱡᱟᱜᱽᱨᱚᱱᱟ ᱥᱮ ᱪᱮᱫ ᱞᱮᱠᱟ? ᱦᱳᱭ᱾ ᱢᱤᱫ ᱧᱤᱫᱟᱹ ᱜᱮ ᱡᱟᱜᱽᱨᱚᱱ ᱦᱩᱭᱩᱜᱼᱟ ᱛᱮᱦᱮᱧ ᱫᱚ᱾ ᱢᱤᱫ ᱧᱤᱫᱟᱹ ᱵᱟᱝ? ᱦᱳᱭ᱾ ᱟᱨ ᱚᱸᱰᱮᱱᱟᱜ ᱪᱮᱫ ᱠᱚ ᱦᱩᱭᱩᱜᱼᱟ? ᱚᱸᱰᱮ ᱪᱮᱫ ᱠᱚ ᱦᱩᱭᱩᱜᱼᱟ? ᱰᱟᱦᱟᱨ ᱮᱱᱮᱡ ᱠᱚ ᱢᱤᱫ ᱧᱤᱫᱟᱹ᱾ ᱚ, ᱰᱟᱦᱟᱨ ᱮᱱᱮᱡ ᱠᱚ ᱟᱨ ᱵᱚᱸᱜᱟ ᱰᱟᱠᱟ ᱠᱚ? ᱵᱚᱸᱜᱟ ᱰᱟᱠᱟ ᱠᱚ᱾ ᱱᱟᱭᱠᱮ ᱨᱟᱪᱟᱨᱮ᱾ ᱚᱱᱟ ᱫᱚ ᱱᱟᱭᱠᱮ ᱨᱟᱪᱟᱨᱮ᱾ ᱦᱳᱭ, ᱱᱟᱭᱠᱮ ᱨᱟᱪᱟᱨᱮ᱾ ᱦᱮᱸ᱾ ᱛᱚ ᱱᱚᱰᱮ ᱛᱤᱱᱟᱹᱜ ᱜᱟᱱ, ᱡᱚᱛᱚ ᱠᱚᱛᱮ ᱛᱤᱱᱟᱹᱜ ᱜᱟᱱ ᱢᱮᱱᱟᱜ ᱠᱚᱣᱟ ᱦᱚᱲ? ᱟᱹᱰᱤ ᱟᱢᱫᱟ ᱜᱮ᱾ ᱟᱹᱰᱤ ᱟᱢᱫᱟ ᱜᱮ᱾ ᱟᱫᱚ ᱡᱷᱚᱛᱚ ᱫᱤᱱ ᱫᱚ ᱟᱞᱮ ᱫᱚ ᱵᱟᱞᱮ ᱛᱟᱦᱮᱱ ᱜᱮᱭᱟ ᱛᱚ, ᱤᱧ ᱫᱚ ᱥᱚᱵ ᱥᱚᱢᱚᱭ ᱫᱚ ᱵᱟᱹᱧ ᱦᱤᱡᱩᱜ ᱜᱮᱭᱟ᱾ ᱟᱫᱚ ᱱᱚᱝᱠᱟᱱ ᱯᱚᱨᱚᱵᱽ ᱤᱭᱟᱹ ᱠᱚᱨᱮ ᱫᱚ ᱦᱮᱡ ᱦᱩᱭᱩᱜ ᱜᱮᱭᱟ ᱟᱨᱠᱤ᱾ ᱟᱨ ᱠᱟᱡᱮ ᱵᱩᱡᱮ ᱚᱲᱟᱜ ᱨᱮᱱᱟᱜ ᱵᱚᱸᱜᱟ ᱵᱩᱨᱩ ᱥᱮ ᱵᱤᱦᱟᱹ ᱵᱟᱯᱞᱟ ᱡᱟᱦᱟᱸ ᱜᱮ ᱛᱟᱦᱮᱱᱟ ᱮᱱᱛᱮᱫ, ᱚᱱᱠᱟᱱᱟᱜ ᱠᱟᱹᱢᱤ ᱠᱚᱨᱮ ᱫᱚ ᱟᱫᱚ ᱥᱮᱴᱮᱨ ᱦᱩᱭᱩᱜ ᱜᱮᱭᱟ, ᱦᱮᱡ ᱦᱩᱭᱩᱜ ᱜᱮᱭᱟ᱾ ᱟᱨ ᱱᱩᱠᱩ ᱡᱚᱛᱚ ᱯᱮ ᱧᱮᱞᱮᱫ ᱠᱚᱜᱮᱭᱟ, ᱱᱩᱠᱩ ᱫᱚ ᱡᱚᱛᱚ ᱚᱲᱟᱜ ᱨᱮᱱ ᱜᱮ ᱠᱟᱱᱟ ᱠᱚ᱾ ᱟᱨ ᱞᱟᱦᱟ ᱛᱮᱦᱚᱸ ᱩᱫᱩᱜ ᱦᱩᱭ ᱟᱠᱟᱱ ᱜᱮᱭᱟ ᱠᱷᱟᱱ᱾ ᱟᱨ ᱟᱫᱚ ᱦᱟᱸᱰᱮᱱᱟᱜ ᱧᱮᱞ ᱛᱟᱵᱚᱱ ᱯᱮ ᱠᱷᱟᱱ ᱱᱟᱭᱠᱮ ᱨᱟᱪᱟᱨᱮ ᱪᱮᱫ ᱞᱮᱠᱟ, ᱥᱮ ᱪᱮᱫ ᱯᱮ ᱞᱟᱹᱭᱫᱟ? ᱦᱳᱭ, ᱦᱳᱭ, ᱦᱳᱭ᱾ ᱦᱮᱸ, ᱱᱚᱝᱠᱟ ᱜᱮᱵᱚᱱ ᱪᱟᱞᱟᱜᱼᱟ᱾ ᱦᱳᱭ, ᱦᱳᱭ, ᱦᱳᱭ᱾ ᱴᱷᱤᱠ ᱜᱮᱭᱟ, ᱪᱚᱞᱚ᱾